ᱡᱚᱛᱚ ᱵᱚᱱ ᱪᱟᱞᱟᱜᱼᱟ᱾ ᱛᱮᱦᱮᱧ ᱪᱮᱫ ᱞᱮᱠᱟ ᱱᱚᱰᱮ 60ᱴᱤ ᱥᱚᱝᱜᱚᱴᱷᱚᱱ ᱠᱚ ᱦᱮᱡ ᱟᱠᱟᱱᱟ, ᱟᱨ 60ᱴᱤ ᱥᱚᱝᱜᱚᱴᱷᱚᱱ ᱱᱚᱣᱟ ᱨᱮ ᱥᱚᱦᱚᱡᱳᱜᱽ, ᱟᱨ ᱤᱧ ᱟᱥᱚᱜ ᱠᱟᱹᱱᱟᱹᱧ ᱫᱚᱥᱟᱨ ᱛᱮ ᱱᱤᱭᱟᱹ ᱥᱚᱨᱦᱟᱭ ᱠᱚ ᱯᱟᱨᱚᱢ ᱵᱟᱲᱟ ᱠᱟᱛᱮ ᱦᱚᱭᱛᱳ ᱥᱤᱨᱟᱝ ᱰᱤᱥᱴᱨᱤᱠᱴ ᱨᱮ ᱟᱵᱚ ᱱᱚᱝᱠᱟᱱᱟᱜ ᱠᱟᱹᱢᱤ ᱦᱚᱨᱟ ᱢᱤᱫᱴᱮᱱ ᱵᱚᱱ ᱮᱦᱚᱵᱟ᱾ ᱚᱱᱟᱛᱮ ᱛᱷᱚᱲᱟ ᱞᱟᱦᱟ ᱜᱤᱧ ᱢᱮᱱᱮᱫ ᱠᱟᱱᱟ, ᱟᱥᱟ, ᱟᱥᱩ ᱟᱨ ᱡᱚᱛᱚ ᱛᱤᱱᱟᱹᱜ ᱥᱟᱶᱛᱟ ᱠᱚ ᱢᱮᱱᱟᱜ, ᱚᱸᱰᱮᱱᱟᱜ ᱰᱤᱥᱴᱨᱤᱠᱴ ᱠᱚᱢᱤᱴᱤ ᱦᱚᱛᱮᱛᱮ ᱟᱹᱭᱩᱨᱚᱜ ᱢᱟ ᱟᱨ ᱱᱚᱣᱟ ᱠᱟᱹᱢᱤ ᱦᱚᱨᱟ ᱟᱨᱦᱚᱸ ᱞᱟᱜᱟᱛᱟᱨ ᱵᱚᱱ ᱮᱦᱚᱵ ᱢᱟ᱾ ᱱᱩᱭᱟᱜ ᱦᱤᱴᱞᱟᱨᱤ ᱥᱟᱥᱚᱱ ᱡᱮᱦᱮᱛᱩ ᱵᱷᱟᱨᱚᱛ ᱵᱚᱨᱥᱚ ᱥᱚᱝᱵᱤᱫᱷᱟᱱ ᱚᱠᱟ ᱢᱮᱱᱟᱜ, ᱚᱱᱟ ᱫᱚ ᱛᱮᱦᱮᱧ ᱢᱮᱱᱟᱜᱼᱟ, ᱡᱮᱨᱚᱠᱚᱢ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱚᱱᱠᱟ ᱞᱮᱠᱟ ᱜᱮᱵᱚᱱ ᱛᱟᱦᱮᱱᱟ᱾ ᱟᱨ ᱤᱧ ᱦᱚᱸ ᱱᱚᱰᱮ ᱤᱧᱟᱹᱜ ᱦᱚᱸ ᱦᱤᱭᱩᱢᱟᱱ ᱨᱟᱭᱤᱴ ᱢᱮᱱᱟᱜ ᱛᱤᱧᱟᱹ, ᱚᱱᱟ ᱤᱭᱟᱹᱛᱮ ᱤᱧᱟᱹᱜ ᱢᱟᱱᱚᱵ ᱚᱫᱷᱤᱠᱟᱨ, ᱤᱧᱟᱹᱜ ᱚᱠᱟ ᱫᱚ ᱥᱚᱝᱵᱤᱫᱷᱟᱱ ᱨᱮ ᱨᱟᱭᱤᱴᱥ ᱮ ᱮᱢ ᱠᱟᱣᱫᱤᱧ, ᱱᱚᱣᱟ ᱪᱮᱛᱟᱱ ᱨᱮ ᱤᱧ ᱢᱟᱛ ᱢᱟᱛᱟᱣ ᱫᱚ ᱤᱧ ᱪᱮᱫᱟᱜ ᱮᱢ ᱚᱥᱩᱵᱤᱫᱷᱟᱭᱤᱧᱟᱹ? ᱥᱟᱱᱛᱟᱞᱤ ᱨᱮ ᱢᱤᱫᱴᱮᱡ ᱠᱟᱛᱷᱟ ᱠᱚ ᱨᱚᱲ ᱠᱟᱜᱼᱟ, ᱚᱞ ᱠᱟᱜᱼᱟ ᱠᱚ ᱠᱚᱵᱤ, ᱫᱤᱥᱟᱹ ᱦᱚᱪᱚ ᱵᱚᱱᱟᱹᱧ, ᱫᱟᱞ ᱡᱚᱢ ᱟᱨ ᱧᱮᱞ ᱧᱟᱢ, ᱡᱟᱦᱟᱸᱭ ᱯᱮ ᱯᱟᱲᱦᱟᱣ ᱠᱟᱜᱼᱟ᱾ ᱡᱟᱦᱟᱱᱟᱜ ᱮᱢ ᱥᱮᱸᱫᱽᱨᱟᱭ ᱠᱷᱟᱡ ᱥᱮ ᱠᱷᱚᱡᱚᱜ ᱠᱷᱟᱡ ᱫᱟᱞ ᱫᱚᱢ ᱧᱟᱢ ᱜᱮᱭᱟ, ᱢᱮᱱᱠᱷᱟᱱ ᱪᱮᱫᱟᱜ ᱮᱢ ᱵᱚᱛᱚᱨᱚᱜ ᱠᱟᱱᱟ? 2007 ᱨᱮ ᱵᱮᱞᱛᱚᱞᱟ ᱨᱮ ᱪᱮᱫ ᱞᱮᱠᱟ ᱛᱷᱚᱲᱟ ᱜᱟᱱ, ᱱᱚᱜᱼᱚᱭ ᱛᱷᱚᱲᱟᱧ ᱮᱥᱮᱞ ᱧᱚᱜ ᱜᱮᱛᱮ ᱚᱱᱮ ᱫᱤᱠᱩ ᱢᱮᱱᱛᱮᱧ ᱵᱟᱧᱪᱟᱣ ᱠᱟᱱᱟ, ᱵᱟᱠᱷᱟᱡ ᱤᱧ ᱦᱚᱸ ᱰᱮᱴ ᱠᱚ ᱫᱟᱞ ᱜᱤᱧᱟᱹ᱾ ᱟᱹᱰᱤ ᱵᱟᱹᱲᱤᱡ ᱠᱚ ᱫᱟᱞ ᱠᱟᱜ ᱞᱮᱭᱟ ᱛᱮ ᱩᱱᱨᱮ᱾ ᱢᱮᱱᱠᱷᱟᱱ ᱤᱧ ᱢᱟ ᱚᱱᱮ ᱧᱮᱞᱛᱮ ᱛᱷᱚᱲᱟ ᱜᱟᱱ ᱩᱱᱠᱩ ᱞᱮᱠᱟ ᱧᱚᱜ ᱜᱮ, ᱩᱱᱠᱩ ᱞᱮᱠᱟᱱᱟᱜ ᱵᱷᱟᱥᱟᱧ ᱨᱚᱲ ᱜᱚᱫ, ᱩᱱᱠᱩ ᱛᱟᱞᱟᱨᱮ ᱤᱧ ᱩᱯᱟᱹᱭ ᱵᱟᱹᱱᱩᱜᱼᱟ ᱛᱮ᱾ ᱦᱚᱲ ᱱᱚᱝᱠᱟ ᱦᱟᱱᱛᱮ ᱱᱟᱛᱮ ᱪᱟᱵᱟᱭᱮᱱᱟᱞᱮ᱾ ᱟᱹᱰᱤ ᱵᱟᱹᱲᱤᱡ, ᱵᱤᱞᱰᱤᱝ ᱠᱷᱚᱡ ᱦᱚᱸᱠᱚ ᱪᱟᱯᱟᱫ ᱠᱮᱫ ᱞᱮᱭᱟ᱾ ᱟᱨ ᱪᱮᱫ ᱞᱮᱠᱟ ᱚᱛᱛᱟᱪᱟᱨ! ᱢᱮᱱᱠᱷᱟᱱ ᱤᱧ ᱟᱥᱚᱜ ᱠᱟᱱ ᱛᱟᱦᱮᱱᱟᱹᱧ ᱩᱱ ᱚᱠᱛᱮ ᱨᱮ, ᱛᱮᱦᱮᱧ ᱚᱠᱚᱭ ᱦᱮᱢᱚᱱᱛ ᱥᱚᱨᱮᱱ ᱠᱟᱛᱷᱟ ᱵᱚᱱ ᱨᱚᱲᱮᱫ ᱠᱟᱱ, ᱩᱱ ᱥᱚᱢᱚᱭ ᱫᱚ ᱟᱡ ᱵᱟᱵᱟ ᱦᱮᱡ ᱞᱮᱱᱟ᱾ ᱚᱠᱚᱭ ᱫᱚ ᱥᱚᱝᱜᱨᱟᱢ ᱵᱮᱠᱛᱤ ᱠᱟᱱᱟ ᱠᱚ, ᱱᱩᱠᱩ ᱫᱚ ᱥᱟᱹᱨᱤᱜᱮ ᱦᱚᱲᱟᱜ ᱠᱟᱛᱷᱟ ᱜᱟᱛ ᱠᱚ ᱞᱟᱜᱟ ᱟᱠᱚᱣᱟᱜ ᱦᱚᱲᱢᱚ ᱨᱮ ᱟᱹᱭᱠᱟᱹᱣᱮᱫ ᱠᱟᱱᱟ ᱠᱚ᱾ ᱚᱸᱰᱮ ᱥᱤᱵᱩ ᱥᱚᱨᱮᱱ ᱮ ᱦᱮᱡᱼᱟ ᱟᱥᱟᱢ, ᱫᱤᱥᱟᱹ ᱦᱚᱪᱚᱭᱮᱫ ᱵᱚᱱᱟᱹᱧ᱾ ᱚᱱᱟ ᱤᱭᱟᱹᱛᱮ ᱟᱱᱫᱳᱞᱚᱱ ᱞᱟᱹᱜᱤᱫ ᱫᱚ ᱡᱟᱦᱟᱸᱭ ᱵᱟᱵᱚᱱ ᱵᱚᱛᱚᱨᱚᱜᱼᱟ᱾